ᱜᱤᱫᱽᱨᱟᱹ ᱪᱮᱫ ᱮᱢ ᱢᱮᱛᱟᱭᱟ ᱢᱟᱥᱮ? ᱚᱲᱟᱜ ᱨᱮ ᱛᱤᱱ ᱡᱚᱦᱚᱜ ᱛᱟᱦᱮᱸ ᱠᱟᱱ ᱛᱟᱦᱮᱸᱫ, ᱪᱮᱫ ᱠᱟᱹᱢᱤ ᱦᱚᱸ ᱵᱟᱭ ᱪᱷᱩᱴᱟᱹᱜᱼᱟ᱾ ᱡᱩᱫᱤ ᱪᱚ ᱡᱟᱦᱟᱱᱟᱜ ᱤᱧ ᱢᱮᱱ ᱵᱟᱹᱲᱛᱤ ᱟᱫᱮᱭᱟ, ᱪᱮᱫ ᱛᱟᱨ ᱚᱱᱠᱟᱭ ᱵᱟᱪᱷᱟᱣ ᱠᱮᱫ ᱛᱮ ᱥᱤᱫᱷᱟᱹ ᱵᱟᱦᱨᱮ ᱠᱟᱹᱢᱤ ᱪᱟᱞᱟᱣ ᱮᱱᱟ᱾ ᱮ ᱵᱟᱝᱠᱷᱟᱱ ᱵᱟᱦᱨᱮ ᱠᱟᱹᱢᱤᱢ ᱪᱟᱞᱟᱣ ᱠᱟᱱᱟ, ᱚᱱᱛᱮ ᱠᱷᱚᱱ ᱦᱚᱸ ᱞᱚᱜᱚᱱ ᱧᱚᱜ ᱦᱤᱡᱩᱜ ᱢᱮ᱾ ᱟᱪᱪᱷᱟ, ᱱᱚᱣᱟ ᱚᱲᱟᱜ ᱨᱟᱹᱯᱩᱫ ᱪᱟᱵᱟᱭᱮᱱᱟ, ᱤᱧ ᱫᱚ ᱱᱤᱛᱚᱜ ᱦᱟᱲᱟᱢ ᱦᱚᱲ ᱱᱚᱣᱟ ᱫᱚᱧ ᱪᱤᱠᱟᱹᱭᱟ ᱢᱟᱥᱮ? ᱢᱟᱱᱮ ᱛᱟᱨᱟᱥᱤᱧ ᱠᱟᱱ ᱥᱮ ᱱᱤᱛᱚᱜ ᱢᱟᱭ ᱫᱟᱜᱮᱜᱼᱟ᱾ ᱵᱟᱝ ᱫᱚ ᱠᱷᱚᱵᱚᱨ, ᱵᱟᱝ ᱫᱚ ᱯᱷᱳᱱ, ᱵᱟᱝ ᱫᱚ ᱪᱤᱴᱷᱤ᱾ ᱱᱩᱠᱩ ᱜᱤᱫᱽᱨᱟᱹ ᱥᱟᱞᱟᱜ ᱫᱚ ᱫᱟᱲᱮ ᱜᱮ ᱵᱟᱢ ᱫᱟᱲᱮᱭᱟᱜᱼᱟ᱾ ᱟᱪᱪᱷᱟ, ᱦᱟᱲᱟᱢ ᱦᱚᱲ ᱪᱮᱫ ᱤᱧ ᱪᱤᱠᱟᱹᱭᱟ? ᱵᱟᱝ ᱫᱚ ᱵᱟᱹᱫᱽ ᱠᱷᱮᱛ ᱨᱮ ᱱᱤᱛᱚᱜ ᱤᱧᱤᱧ ᱠᱟᱹᱢᱤ, ᱵᱟᱝ ᱫᱚ ᱱᱚᱣᱟ ᱚᱲᱟᱜ ᱠᱚᱜᱮᱧ ᱧᱮᱞ ᱥᱚᱡᱷᱮ᱾ ᱴᱟᱠᱟ ᱯᱩᱭᱥᱟᱹ ᱢᱮᱱᱟᱜᱼᱟ, ᱢᱩᱞᱤᱭᱟᱹ ᱠᱚᱛᱮᱢ ᱡᱩᱛᱨᱟᱹᱣ ᱦᱚᱪᱚ ᱠᱚᱣᱟ᱾ ᱢᱟᱨᱟᱝᱵᱟ, ᱢᱟᱨᱟᱝᱵᱟ᱾ ᱦᱳᱭᱟ᱾ ᱠᱟᱹᱱᱦᱟᱹᱭ ᱫᱟᱭ ᱯᱷᱳᱱ ᱞᱮᱫ ᱛᱟᱦᱮᱸᱫ᱾ ᱯᱷᱳᱱ ᱞᱮᱫᱼᱟᱭ? ᱦᱳᱭ᱾ ᱪᱮᱫ ᱮ ᱞᱟᱹᱭᱟ? ᱪᱮᱫ ᱮ ᱞᱟᱹᱭᱟ ᱵᱟ? ᱦᱚᱸ᱾ ᱦᱤᱡᱩᱜ ᱠᱟᱱᱟ ᱠᱤᱱ᱾ ᱦᱤᱡᱩᱜ ᱠᱟᱱᱟ ᱠᱤᱱ? ᱦᱳᱭ᱾ ᱦᱮᱸ᱾ ᱦᱚᱸ᱾ ᱟᱢ ᱫᱚ ᱛᱤᱥ ᱠᱷᱚᱱᱟᱜ ᱩᱱᱟᱹᱜ ᱥᱚᱱᱢᱟᱱ ᱛᱮᱢ ᱨᱚᱲ ᱠᱟᱱᱟ? ᱪᱮᱫ ᱥᱚᱱᱢᱟᱱ? ᱮᱭᱟ, ᱩᱱᱫᱤᱱ ᱢᱟᱢ ᱦᱤᱡᱩᱜᱼᱟ, ᱢᱟᱱᱮ ᱢᱮᱛᱟᱹᱧᱟᱭ, ᱱᱷᱟᱝᱠᱟᱭᱮᱱᱟᱭ ᱥᱮ ᱦᱟᱱᱠᱟᱭᱮᱱᱟᱭ, ᱦᱟᱱᱛᱮ ᱪᱟᱞᱟᱣᱮᱱᱟᱭ, ᱦᱟᱱᱛᱮ ᱪᱟᱞᱟᱣᱮᱱᱟᱭ᱾ ᱟᱪᱪᱷᱟ, ᱩᱱᱠᱩ ᱪᱮᱛᱟᱱ ᱨᱮ ᱩᱱᱟᱹᱜ ᱥᱚᱱᱢᱟᱱ ᱛᱟᱢ ᱪᱮᱫ ᱛᱟᱢ? ᱱᱤᱛᱚᱜ ᱵᱟᱹᱧ ᱵᱩᱡᱷᱟᱹᱣ ᱫᱟᱲᱮᱭᱟᱜ ᱠᱟᱱᱟ, ᱦᱤᱡᱩᱜ ᱠᱟᱱᱟ ᱠᱤᱱ᱾ ᱮ ᱢᱟᱨᱟᱝᱵᱟ, ᱦᱚᱸ᱾ ᱤᱧ ᱦᱚᱸ ᱯᱟᱨᱟ ᱚᱱᱟ ᱜᱮ ᱠᱚᱱᱯᱷᱤᱭᱩᱡᱽ ᱨᱮ ᱢᱮᱱᱟᱜ ᱟᱠᱟᱫᱤᱧᱟ᱾ ᱟᱢ ᱠᱚᱱᱯᱷᱤᱭᱩᱡᱽ ᱨᱮ ᱢᱮᱱᱟᱢᱟ? ᱟᱫᱚ ᱤᱧ ᱢᱟ ᱩᱱᱫᱤᱱ ᱢᱟᱭ ᱢᱮᱛᱟᱹᱧ ᱛᱟᱦᱮᱸᱫ, ᱦᱮᱸ᱾ ᱪᱮᱫ ᱞᱮᱭᱟ, ᱚᱠᱟᱛᱮᱢ ᱪᱟᱞᱟᱜ ᱠᱟᱱᱟ? ᱦᱮᱸ᱾ ᱪᱮᱫ ᱞᱮᱭᱟ, ᱤᱧ ᱥᱟᱞᱟᱜ ᱮᱢ ᱪᱟᱞᱟᱜᱼᱟ ᱥᱮ? ᱪᱮᱫ ᱞᱮᱭᱟ, ᱤᱧ ᱫᱚᱧ ᱦᱮᱡ ᱮᱱᱟ ᱱᱤᱛᱚᱜ᱾ ᱚᱱᱠᱟᱭ ᱢᱮᱛᱟᱹᱧ ᱛᱟᱦᱮᱸᱫ᱾ ᱢᱮᱱᱠᱷᱟᱱ ᱛᱮᱦᱮᱧ ᱯᱷᱳᱱ ᱠᱟᱛᱮ ᱢᱮᱛᱟᱹᱧ ᱠᱟᱱᱟ, ᱦᱮᱸ᱾ ᱦᱮᱞᱳ, ᱴᱟᱹᱠᱞᱩ, ᱚᱠᱟᱨᱮᱭᱟ? ᱟᱫᱚᱧ ᱢᱮᱛᱟᱭ ᱠᱟᱱᱟ, ᱚᱲᱟᱜ ᱥᱮᱱ ᱨᱮᱜᱮ ᱢᱮᱱᱟᱜ ᱟᱠᱟᱫᱤᱧᱟ᱾ ᱟᱫᱚ ᱢᱮᱛᱟᱹᱧ ᱠᱟᱱᱟ, ᱮ ᱴᱟᱹᱠᱞᱩ, ᱤᱧ ᱵᱟᱭᱟ ᱞᱟᱹᱭᱟᱭ ᱢᱮ, ᱛᱮᱦᱮᱧ ᱫᱚᱞᱤᱧ ᱪᱟᱞᱟᱜ ᱠᱟᱱᱟ ᱢᱮᱱᱛᱮ᱾ ᱵᱟᱲᱟᱭ ᱠᱮᱜᱼᱟᱢ ᱢᱟᱨᱟᱝᱵᱟ, ᱚᱱᱟ ᱠᱟᱛᱷᱟ ᱜᱮᱛᱚ ᱤᱧ ᱦᱚᱸ ᱟᱹᱰᱤ ᱢᱟᱨᱟᱝ ᱠᱚᱱᱯᱷᱤᱭᱩᱡᱽ ᱨᱮ ᱢᱮᱱᱟᱹᱧᱟ᱾ ᱤᱧ ᱡᱟᱣ ᱢᱟ ᱵᱟᱭ ᱥᱚᱱᱢᱟᱱᱟᱹᱧ ᱛᱟᱦᱮᱸᱫ, ᱱᱚᱣᱟ ᱛᱮᱦᱮᱧ ᱪᱤᱠᱟᱹᱛᱮ ᱥᱚᱱᱢᱟᱱᱟ? ᱭᱟ, ᱩᱱᱤ ᱫᱚ ᱪᱟᱞᱟᱣᱮᱱ ᱫᱚ, ᱯᱟᱞᱮ ᱯᱩᱭᱥᱟᱹ ᱠᱚ ᱧᱮᱞ ᱛᱤᱭᱳᱜ ᱵᱟᱲᱟ ᱠᱮᱫ ᱠᱷᱟᱱ ᱯᱟᱞᱮ ᱵᱷᱚᱫᱨᱚᱭᱮᱱᱟ᱾ ᱚ, ᱚᱱᱟᱛᱮ ᱵᱷᱚᱫᱨᱚ ᱢᱟᱱᱮ ᱥᱚᱱᱢᱟᱱ, ᱥᱚᱱᱢᱟᱱ ᱡᱚᱛᱚ ᱦᱚᱲ ᱜᱮ ᱨᱚᱲ ᱟᱠᱚ ᱠᱟᱱᱟ, ᱥᱮᱬᱟ ᱦᱩᱰᱤᱧ ᱵᱟ᱾ ᱦᱳᱭ᱾ ᱚ, ᱱᱤᱛᱚᱜ ᱤᱧ ᱴᱷᱤᱠᱟᱹ ᱠᱮᱜᱼᱟ, ᱱᱤᱛᱚᱜ ᱤᱧ ᱴᱷᱤᱠᱟᱹ ᱠᱮᱜᱼᱟ᱾ ᱢᱟᱱᱮ ᱵᱟᱦᱨᱮ ᱠᱟᱹᱢᱤ ᱪᱟᱞᱟᱣ ᱟᱠᱚ ᱢᱮᱱᱠᱷᱟᱱ ᱥᱚᱱᱢᱟᱱ, ᱥᱚᱱᱢᱟᱱ ᱪᱮᱫ ᱠᱟᱛᱮ ᱠᱚ ᱦᱤᱡᱩᱜᱼᱟ ᱢᱮᱱᱛᱮ᱾ ᱦᱳᱭ, ᱛᱮᱦᱮᱧ ᱦᱤᱡᱩᱜ ᱠᱟᱱ ᱫᱚ? ᱦᱳᱭ, ᱛᱮᱦᱮᱧ ᱦᱤᱡᱩᱜ ᱠᱟᱱᱟ᱾ ᱟᱪᱪᱷᱟ, ᱢᱟᱨᱟᱝᱵᱟ, ᱚᱱᱟ ᱞᱟᱹᱞᱟᱹᱭ ᱜᱤᱧ ᱦᱮᱡ ᱞᱮᱱ ᱛᱟᱦᱮᱸᱫ᱾ ᱥᱮᱴᱮᱨ ᱜᱚᱫᱚᱜ ᱠᱟᱱᱟ ᱱᱟᱦᱟᱜ ᱯᱟᱪᱮ ᱱᱟᱦᱟᱜ᱾ ᱦᱚᱸ, ᱦᱚᱸ, ᱴᱷᱤᱠ ᱜᱮᱭᱟ᱾ ᱴᱷᱤᱠ ᱜᱮᱭᱟ ᱛᱚ, ᱢᱟᱨᱟᱝᱵᱟ, ᱦᱳᱭ᱾ ᱢᱟ, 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 ᱪᱟᱞᱟᱜ ᱢᱮ᱾ ᱞᱟᱹᱭ ᱟᱹᱫᱤᱧᱟᱢ, ᱱᱟᱯᱟᱭᱮᱱᱟ᱾ ᱤᱭᱟᱹ, ᱢᱟᱥᱮ ᱩᱱᱟᱹᱜ ᱡᱷᱟᱹᱞ ᱛᱟᱢᱤᱞᱱᱟᱰᱩ ᱠᱷᱚᱱ ᱛᱮᱦᱮᱧᱮ ᱨᱩᱣᱟᱹᱲ ᱦᱤᱡᱩᱜ ᱠᱟᱱᱟ᱾ ᱩᱱᱤ ᱢᱟ ᱟᱹᱰᱤ ᱵᱷᱚᱫᱨᱚ ᱦᱮᱡ ᱟᱠᱟᱱᱟ, ᱛᱤᱱᱟᱹᱜ ᱪᱚᱭ ᱵᱷᱚᱫᱨᱚ ᱟᱠᱟᱱᱟ᱾ ᱮᱭᱟ, ᱚᱲᱟᱜ ᱨᱮ ᱪᱮᱫ ᱠᱚ ᱢᱮᱱᱟᱜᱼᱟ ᱥᱮ ᱵᱟᱝ, ᱠᱩᱥᱤᱭᱟᱜᱼᱟᱭ ᱥᱮ ᱵᱟᱝ, ᱦᱟᱯᱮᱧ ᱪᱷᱩᱴᱟᱹᱣ ᱞᱮᱱ ᱜᱮ ᱤᱧ ᱜᱮ, ᱵᱟᱠᱷᱟᱱ ᱵᱟᱝ ᱜᱟᱱᱚᱜᱼᱟ᱾ நாங்கள் அடைக்கிறோம். நான் சுர்பாக் உணர்கிறேன். கவலைப்படாதே. இத்துணம் விடா. ஓ, இத்துணம் விடா. ஆம். ᱮ ᱵᱟᱵᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱮ ᱵᱟ, ᱫᱮᱞᱟ ᱥᱮ ᱚᱰᱚᱠ ᱞᱮᱱ ᱢᱮ ᱱᱚᱛᱮ᱾ ᱭᱟ ᱵᱟᱹᱵᱩ, ᱥᱮᱴᱮᱨ ᱮᱱᱟᱢ ᱵᱟ? ᱦᱳᱭ᱾ ᱚ, ᱢᱟ, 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 ᱢᱟ᱾ ᱦᱳᱭ, ᱥᱮᱴᱮᱨ ᱮᱱᱟ᱾ அவர் யார்? அவர் என் தந்தை. ஓ, காலை வணக்கம் அப்பா. ᱠᱟᱹᱲᱯᱚ ᱦᱟᱯᱟ᱾ ᱵᱟᱝ, ᱵᱟᱝ, ᱵᱟᱝ᱾ ᱭᱟ, ᱤᱧ ᱫᱚᱧ ᱫᱟᱲᱮ ᱢᱟᱲᱮ ᱜᱮᱫᱚ, ᱤᱧ ᱫᱚ ᱠᱟᱹᱲᱯᱚ ᱦᱟᱯᱟ ᱫᱚᱧ ᱪᱤᱠᱟᱹᱭᱟ? ᱮ ᱵᱟᱹᱵᱩ, ᱭᱟ, ᱢᱟ, ᱱᱩᱭ ᱫᱚ ᱚᱠᱚᱭ ᱠᱩᱲᱤ ᱜᱤᱫᱽᱨᱟᱹ, ᱪᱮᱫ ᱠᱚ ᱞᱟᱹᱭᱟ ᱠᱟᱹᱲᱯᱚ ᱦᱟᱯᱟ ᱫᱚᱧ ᱪᱤᱠᱟᱹᱭᱟ? ᱢᱟ, ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱟᱭᱟ᱾ ᱟᱨ ᱟᱢ ᱦᱚᱸᱧ ᱧᱮᱞᱮᱫ ᱢᱮᱭᱟ, ᱩᱱᱤ ᱞᱮᱠᱟ ᱜᱮᱢ ᱨᱚᱲᱮᱫᱼᱟ ᱠᱟᱸᱰᱟᱨ ᱠᱚᱸᱰᱚᱨ᱾ ᱮ ᱵᱟ, ᱦᱮᱸ᱾ ᱚᱱᱮ ᱛᱟᱢᱤᱞᱱᱟᱰᱩ ᱠᱟᱹᱢᱤᱧ ᱪᱟᱞᱟᱣ ᱞᱮᱱ ᱛᱟᱦᱮᱸᱫ ᱫᱚ᱾ ᱦᱳᱭ᱾ ᱟᱫᱚ ᱚᱸᱰᱮ ᱩᱱᱤ ᱛᱟᱢᱤᱞ ᱠᱩᱲᱤ ᱜᱮ ᱱᱩᱭ ᱫᱚᱧ ᱟᱹᱜᱩ ᱛᱚᱨᱟ ᱟᱠᱟᱫᱮᱭᱟ᱾ ᱮ ᱵᱟ, ᱱᱩᱭ ᱫᱚᱵᱚᱱ ᱵᱟᱹᱦᱩᱭᱮᱭᱟ᱾ ᱭᱟ, ᱢᱟ, ᱵᱟᱹᱦᱩᱭᱮᱭᱟᱢ ᱱᱩᱭ? ᱭᱟ, ᱱᱩᱭ ᱫᱚ ᱨᱚᱲ ᱦᱚᱸ ᱵᱟᱭ ᱜᱟᱱ ᱫᱟᱲᱮᱭᱟᱜ ᱠᱟᱱᱟ, ᱪᱮᱫ ᱦᱚᱸ ᱵᱟᱭ, ᱤᱧ ᱦᱟᱱᱮ ᱠᱟᱹᱲᱯᱚ ᱦᱟᱯᱟ ᱠᱚ ᱞᱟᱹᱭᱟᱹᱧ ᱠᱟᱱᱟ, ᱛᱮᱦᱮᱧ ᱜᱮ ᱠᱟᱹᱲᱯᱚ ᱦᱟᱯᱟᱭ ᱞᱟᱹᱭᱟᱹᱧ ᱠᱟᱱᱟ᱾ ᱜᱟᱯᱟ ᱛᱮᱫᱚ ᱟᱨᱦᱚᱸ ᱪᱮᱫ ᱠᱚᱪᱚ ᱱᱟᱜ ᱮ ᱢᱤᱛᱟᱹᱧ ᱠᱟᱱᱟ᱾ ᱟᱢ ᱱᱩᱭᱮᱢ ᱵᱟᱹᱦᱩᱭ ᱞᱟᱹᱜᱤᱫ? ᱦᱳᱭ ᱵᱟ, ᱵᱟᱹᱦᱩᱭᱮᱭᱟᱵᱚᱱ, ᱤᱧ ᱫᱚ ᱟᱹᱰᱤ ᱡᱳᱨᱤᱧ ᱠᱩᱥᱤ ᱠᱟᱣᱫᱮᱭᱟ᱾ ᱭᱟ, ᱵᱟᱝᱟ, ᱩᱱᱤ ᱫᱚ ᱟᱹᱛᱩ ᱦᱚᱲ ᱠᱚ ᱫᱩᱱᱤᱭᱟᱹ ᱠᱚ ᱨᱚᱲ ᱞᱟᱝᱟ᱾ ᱢᱮᱛᱟᱢ ᱠᱟᱹᱱᱟᱹᱧ, ᱱᱚᱣᱟ ᱫᱚ ᱵᱟᱝ ᱦᱩᱭ ᱫᱟᱲᱮᱭᱟᱜᱼᱟ᱾ நான் உங்கள் மருமகள். ᱵᱟᱹᱨᱩ ᱢᱩᱜᱟᱹᱞ? ᱭᱟ, ᱢᱟ, ᱵᱟᱹᱨᱩ ᱢᱩᱜᱟᱹᱞ ᱫᱚ ᱟᱨᱦᱚᱸ ᱪᱤᱠᱟᱹᱭᱟ ᱱᱩᱭ ᱫᱚ? ᱵᱟᱹᱵᱩ ᱢᱮᱛᱟᱭ, ᱭᱟ, ᱤᱧᱟᱹᱜ ᱵᱚᱦᱚᱜ ᱠᱟᱢ ᱠᱷᱟᱨᱟᱯ ᱫᱟ᱾ ᱩᱱᱤ ᱢᱟ ᱦᱮᱡ ᱥᱟᱶ ᱛᱚᱨᱟ ᱦᱟᱱᱮ ᱵᱟᱹᱨᱩ ᱢᱩᱜᱟᱹᱞ ᱮ ᱠᱷᱚᱡ ᱠᱮᱫ᱾ ᱚᱠᱟᱨᱮᱢ ᱧᱟᱢᱟ ᱵᱟᱹᱨᱩ ᱢᱩᱜᱟᱹᱞ? ᱟᱨᱮ ᱪᱤᱠᱟᱹᱭᱟ? ᱮ ᱵᱟ, ᱵᱟᱹᱨᱩ ᱢᱩᱜᱟᱹᱞ ᱫᱚ ᱵᱟᱭ ᱠᱷᱚᱡᱚᱜ ᱠᱟᱱᱟ᱾ ᱦᱮᱸ᱾ ᱩᱱᱤ ᱫᱚ ᱞᱟᱹᱭᱮᱜᱼᱟ, ᱮ ᱵᱟ, ᱟᱹᱞᱤᱧ ᱫᱚᱞᱤᱧ ᱦᱩᱭᱩᱜ ᱠᱟᱱᱟ ᱟᱹᱵᱤᱱᱤᱡ ᱠᱤᱢᱤᱱᱤᱧ᱾ ᱚ ᱦᱚᱸ, ᱢᱟᱱᱮ ᱚᱱᱠᱟ᱾ ᱠᱤᱢᱤᱱ ᱢᱮᱞᱤᱧ ᱦᱩᱭᱩᱜ ᱠᱟᱱᱟ, ᱚᱱᱠᱟᱭ ᱞᱟᱹᱭᱮᱜᱼᱟ᱾ ᱚᱱᱟ ᱵᱟᱹᱨᱩ ᱢᱩᱜᱟᱹᱞ ᱫᱚ ᱠᱤᱢᱤᱱ ᱠᱚ ᱢᱮᱛᱟᱜᱼᱟ᱾ ᱦᱳᱭ, ᱢᱟᱨᱩᱢᱟᱝᱜᱟᱞ, ᱚᱱᱟ ᱫᱚ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱢᱟᱨᱩᱢᱟᱝᱜᱟᱞ ᱫᱚᱭ ᱞᱟᱹᱭᱮᱜᱼᱟ ᱡᱮ, ᱢᱟᱱᱮ, ᱟᱹᱞᱤᱧ ᱫᱚ ᱟᱹᱵᱤᱱᱤᱡ ᱠᱤᱢᱤᱱ ᱠᱟᱱᱟᱞᱤᱧ᱾ ᱭᱟ, ᱤᱧ ᱢᱟ ᱵᱟᱹᱨᱩ ᱢᱩᱜᱟᱹᱞ ᱜᱤᱧ ᱟᱸᱡᱚᱢᱮᱫ, ᱟᱢᱟᱜ ᱨᱚᱲ ᱦᱚᱸ ᱚᱱᱟ ᱵᱟᱹᱨᱩ ᱢᱩᱜᱟᱹᱞ ᱞᱮᱠᱟ ᱜᱤᱧ ᱟᱸᱡᱚᱢᱮᱫ᱾ அவர் குப்பமக்கா இருக்கிறாரா? இல்லை, அவர் குப்பப்படவில்லை. ஓ. அவனுக்கு புரியவில்லை. ஓ. ᱥᱟᱞᱟ ᱱᱩᱭ ᱠᱟᱹᱱᱦᱟᱹᱭ ᱫᱚ ᱪᱤᱠᱟᱹ ᱟᱠᱟᱱᱟᱭᱟ? ᱭᱟ, ᱤᱧᱟᱹᱜ ᱵᱚᱦᱚᱜ ᱮ ᱡᱚᱢ ᱪᱟᱵᱟ ᱠᱮᱜᱼᱟ᱾ ᱭᱟ, ᱱᱩᱱ ᱢᱟᱨᱟᱝ ᱫᱤᱥᱚᱢ ᱫᱩᱱᱤᱭᱟᱹ ᱨᱮ ᱥᱟᱱᱛᱟᱲ ᱠᱩᱲᱤ ᱵᱟᱭ ᱧᱟᱢ ᱞᱮᱫ ᱠᱚᱣᱟ᱾ ᱭᱟ, ᱵᱷᱚᱸᱡᱽ ᱨᱮ ᱵᱟᱢ ᱧᱟᱢ ᱞᱮᱫ ᱠᱚᱣᱟ᱾ ᱵᱮᱝᱜᱚᱞ ᱪᱟᱞᱟᱜ ᱢᱮ᱾ ᱭᱟ, ᱵᱮᱝᱜᱚᱞ ᱡᱩᱫᱤ ᱵᱟᱢ ᱧᱟᱢ ᱞᱮᱫ ᱠᱚᱣᱟ, ᱮᱱᱛᱮ ᱡᱷᱟᱲᱠᱷᱚᱸᱰ ᱯᱟᱨᱚᱢᱚᱜ ᱢᱮ᱾ ᱡᱷᱟᱲᱠᱷᱚᱸᱰ ᱨᱮᱦᱚᱸ ᱡᱩᱫᱤ ᱵᱟᱢ ᱧᱟᱢ ᱠᱚᱣᱟ, ᱭᱟ, ᱵᱤᱦᱟᱨ ᱪᱟᱞᱟᱜ᱾ ᱵᱟᱝ, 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 ᱵᱟᱝ᱾ ᱵᱤᱦᱟᱨ ᱫᱚ ᱟᱨᱦᱚᱸ ᱥᱟᱺᱜᱤᱧ ᱮᱱᱟ᱾ ᱭᱟ, ᱵᱤᱦᱟᱨ ᱨᱮ ᱥᱟᱱᱛᱟᱲ ᱠᱩᱲᱤ ᱵᱟᱭ ᱧᱟᱢ ᱞᱮᱫ ᱠᱚᱣᱟ, ᱦᱟᱱᱮ ᱩᱱᱟᱹᱜ ᱥᱟᱺᱜᱤᱧ ᱠᱷᱚᱱᱟᱜ ᱛᱟᱢᱤᱞᱱᱟᱰᱩ ᱠᱷᱚᱱᱮ ᱵᱟᱯᱞᱟ ᱟᱠᱟᱱᱟ᱾ ᱭᱟ, ᱚᱱᱟ ᱦᱚᱸ ᱪᱮᱫ ᱥᱟᱱᱛᱟᱲ ᱠᱩᱲᱤ? ᱭᱟ, ᱩᱱᱤ ᱢᱟ ᱛᱟᱢᱤᱞ ᱠᱩᱲᱤ᱾ ᱭᱟ, ᱛᱟᱢᱤᱞᱱᱟᱰᱩ ᱠᱷᱚᱱ ᱦᱚᱸ ᱡᱩᱫᱤ ᱥᱟᱱᱛᱟᱲ ᱠᱩᱲᱤᱢ ᱟᱹᱜᱩᱣᱟᱹᱧ ᱠᱚᱣᱟ, ᱤᱧ ᱫᱩᱧ ᱠᱩᱥᱤ ᱠᱚᱜ ᱜᱮᱭᱟ᱾ ᱭᱟ, ᱢᱟᱥᱮ ᱱᱤᱛᱚᱜ ᱪᱮᱫ ᱚᱠᱚᱭᱮᱢ ᱞᱟᱹᱭ ᱨᱩᱣᱟᱹᱲᱟ? ᱵᱟᱨᱥᱤᱧ ᱦᱩᱭᱱᱟ, ᱤᱱᱟᱹ ᱠᱟᱛᱷᱟ ᱠᱚ ᱠᱩᱞᱤᱧ ᱠᱟᱱᱟ᱾ ᱭᱟ, ᱯᱷᱟᱨᱱᱟ ᱫᱚ ᱛᱟᱢᱤᱞ, ᱢᱟᱱᱮ ᱥᱟᱱᱛᱟᱲ ᱠᱩᱲᱤ ᱵᱟᱭ ᱧᱟᱢ ᱞᱮᱫ ᱠᱚᱣᱟ, ᱛᱟᱢᱤᱞ ᱠᱩᱲᱤ ᱠᱤᱢᱤᱱ ᱠᱮᱫᱮᱭᱟ᱾ ᱠᱟᱭ ᱠᱟᱞᱟᱭ ᱠᱟᱞᱟᱵᱩ, ᱱᱟᱱ ᱩᱱᱟᱵᱩ ᱛᱟᱨᱩᱠᱤᱨᱮᱱ᱾ ᱪᱮᱫ ᱮᱢ ᱞᱟᱹᱭ ᱠᱮᱜᱼᱟ? ᱟᱵᱷᱟᱵᱩ, ᱥᱟᱞᱟ ᱩᱱᱟᱹᱜ ᱫᱤᱱᱤᱧ ᱦᱩᱭᱱᱟ, ᱩᱱᱟᱹᱜ ᱥᱮᱫᱟᱭ ᱠᱷᱚᱱᱟᱜ ᱪᱤᱞᱤ ᱦᱚᱸ ᱵᱟᱠᱚ ᱞᱟᱹᱭ ᱠᱟᱹᱫᱤᱧᱟ, ᱵᱟᱠᱚ ᱵᱟᱪᱷᱟᱣ ᱠᱟᱹᱫᱤᱧᱟ᱾ ᱟᱢ ᱦᱚᱞᱟᱢ ᱫᱟᱹᱲ ᱦᱮᱡ ᱟᱠᱟᱱᱟ, ᱵᱟᱪᱷᱟᱣ ᱜᱚᱫ ᱠᱟᱹᱫᱤᱧᱟ, ᱚᱠᱟᱨᱮ ᱟᱵᱷᱟ ᱛᱤᱧ, ᱚᱠᱟᱨᱮ ᱩᱦᱩ ᱛᱤᱧ᱾ ᱡᱮᱢᱚᱱ ᱟᱯᱮ ᱛᱮ ᱵᱟᱹᱧ ᱵᱟᱲᱟᱭ ᱨᱮᱦᱚᱸ ᱥᱟᱱᱛᱟᱲ ᱛᱤᱧ ᱨᱚᱦᱮᱫ ᱢᱮᱱᱟ, ᱵᱟᱛᱟᱣ ᱦᱚᱪᱚ ᱢᱮᱭᱟ ᱞᱮ᱾ ᱱᱚᱰᱮ ᱵᱟᱠᱚ ᱠᱚ ᱪᱟᱹᱞᱩ ᱟᱠᱟᱫ, ᱚᱠᱟᱨᱮ ᱟᱵᱷᱟ ᱛᱤᱧ, ᱚᱠᱟᱨᱮ ᱟᱹᱵᱩ ᱛᱤᱧ᱾ ᱦᱚᱞᱟ ᱢᱟᱦᱫᱮᱨ ᱪᱮᱫ ᱭᱟ ᱚᱱᱮ ᱠᱚ ᱢᱮᱱᱫᱚ, ᱱᱤᱠᱟᱞ, ᱤᱧᱟᱹᱜ ᱚᱲᱟᱜ ᱠᱷᱚᱱ ᱱᱤᱠᱟᱞ᱾ ᱛᱮᱦᱮᱧ ᱜᱮ ᱤᱧᱟᱹᱜ ᱚᱲᱟᱜ ᱠᱷᱚᱱ ᱱᱤᱠᱟᱞ, ᱱᱤᱠᱟᱞ ᱤᱧᱟᱹᱜ ᱚᱲᱟᱜ ᱠᱷᱚᱱ ᱞᱚᱜᱚᱱ᱾ ᱮ ᱵᱟ, ᱵᱟᱹᱦᱩ ᱫᱚ ᱪᱮᱫ ᱠᱚ ᱚᱱᱠᱟ ᱢᱮᱛᱟᱭ ᱠᱟᱱᱟ? ᱪᱮᱫ ᱤᱧ ᱢᱮᱛᱟᱭ ᱠᱟᱱᱟ? ᱟᱡ ᱮ ᱢᱮᱛᱟᱹᱧ ᱠᱟᱱᱟ, ᱟᱵᱷᱟ ᱟᱹᱵᱩ, ᱤᱧ ᱫᱚ ᱟᱫᱚᱧ ᱵᱟᱹᱜᱤᱭᱟᱭᱟ ᱵᱟᱭ᱾ ᱦᱮᱸ, ᱢᱮᱛᱟᱹᱧ ᱠᱟᱱᱟ, ᱩᱱᱫᱤᱱ ᱠᱷᱚᱱᱟᱜ ᱚᱠᱚᱭ ᱦᱚᱸ ᱵᱟᱠᱚ ᱢᱮᱱ ᱠᱮᱫᱟ, ᱟᱡ ᱮ ᱞᱟᱹᱭ ᱠᱮᱫᱟ, ᱟᱵᱷᱟ ᱠᱟᱜ ᱢᱮ, ᱩᱦᱩ ᱠᱟᱜ ᱢᱮ᱾ ᱮᱱ ᱢᱟ, ᱱᱟᱴᱟᱱ ᱛᱟᱛᱩ᱾ ᱠᱟ ᱟᱢ ᱦᱚᱸ ᱤᱱᱠᱟᱹ ᱱᱤᱧ ᱠᱟᱢ, ᱟᱹᱞᱴᱩ ᱟᱹᱞᱴᱩ ᱠᱟᱱᱟ᱾ ᱠᱟᱭ ᱠᱟᱞᱟᱭ ᱠᱟᱞᱩᱵᱩ, ᱱᱟᱱ ᱩᱱᱦᱟᱵᱩ ᱛᱟᱨᱩᱠᱤᱨᱮᱱ᱾ ᱟᱸᱡᱚᱢᱟᱢ? ᱟᱸᱡᱚᱢᱮᱢ ᱭᱟ? ᱮ ᱵᱟ, ᱵᱟᱹᱦᱩ ᱢᱟ ᱵᱮᱥᱟᱜ ᱜᱮ ᱞᱟᱹᱭᱮᱜᱼᱟᱭ᱾ ᱪᱮᱫ ᱵᱮᱥᱟᱜ ᱮ ᱢᱮᱱ ᱠᱮᱫ? ᱪᱮᱫ ᱵᱮᱥᱟᱜ ᱮ ᱢᱮᱱ ᱠᱮᱫ? ᱭᱟ ᱢᱟ ᱵᱟᱰᱟᱭᱟᱢ, ᱚᱱᱟ ᱟᱵᱷᱟ ᱟᱹᱵᱩ ᱫᱚ ᱵᱮᱥᱟᱜ ᱠᱚ ᱢᱮᱛᱟᱜᱼᱟ᱾ ᱭᱟ, ᱟᱢ ᱠᱚ ᱢᱮᱛᱟᱢ ᱠᱷᱟᱱ ᱪᱮᱫ ᱞᱮᱠᱟᱢ ᱵᱩᱡᱷᱟᱹᱣ? ᱠᱟᱹᱱᱦᱟᱹᱭ ᱟᱵᱷᱟ, ᱠᱟᱹᱱᱦᱟᱹᱭ ᱟᱹᱵᱩ᱾ ᱚᱠᱟ ᱞᱮᱠᱟᱢ ᱵᱩᱡᱷᱟᱹᱣ ᱠᱮᱜᱼᱟᱢ? ᱮ ᱵᱟ, ᱵᱮᱥ ᱜᱤᱧ ᱵᱩᱡᱷᱟᱹᱣᱟ᱾ ᱵᱮᱥ ᱜᱮᱢ ᱵᱩᱡᱷᱟᱹᱣᱟ? ᱦᱳᱭ ᱭᱟ, ᱟᱢ ᱫᱚ ᱵᱮᱥ ᱜᱮᱢ ᱵᱩᱡᱷᱟᱹᱣᱟ, ᱱᱩᱭ ᱫᱚ ᱨᱟᱱ ᱠᱮᱫ ᱢᱮᱪᱚ, ᱪᱤᱠᱟᱹ ᱠᱮᱫ ᱢᱮᱪᱚ᱾ ᱮ ᱵᱟ, ᱵᱟᱹᱦᱩ ᱫᱚ ᱵᱮᱥᱟᱜ ᱜᱮ ᱢᱮᱛᱟᱢ ᱠᱟᱱᱟᱭ᱾ ᱵᱟᱹᱦᱩ ᱫᱚ ᱢᱮᱛᱟᱢ ᱠᱟᱱᱟᱭ ᱡᱮ, ᱮ ᱵᱟ, ᱟᱹᱨᱩᱵᱚᱜ ᱵᱤᱱ ᱫᱩ, ᱫᱟᱠᱟ ᱢᱟᱹᱰᱤᱧ ᱞᱩ ᱟᱵᱤᱱᱟ᱾ ᱚ᱾ ᱭᱟ, ᱫᱟᱠᱟ ᱡᱚᱢ ᱫᱚ ᱟᱵᱷᱟ ᱟᱹᱵᱩ ᱠᱚ ᱢᱮᱛᱟᱢ ᱛᱮ ᱚᱠᱚᱭ ᱵᱟᱰᱟᱭᱟ? ᱦᱳᱭ ᱵᱟᱹᱦᱩ, ᱟᱹᱵᱩ, ᱟᱹᱵᱩ, ᱤᱧ ᱟᱹᱵᱩ ᱠᱚᱜ ᱠᱟᱱᱟ, ᱦᱳᱭ᱾ ᱟᱨᱤᱧ ᱢᱮᱛᱟᱢ ᱠᱟᱱᱟ, 6 ᱪᱟᱸᱫᱚ ᱵᱷᱤᱛᱤᱨ ᱨᱮ ᱵᱟᱹᱦᱩ ᱡᱩᱫᱤ ᱟᱵᱚᱣᱟᱜ ᱥᱟᱱᱛᱟᱲ ᱨᱚᱲ ᱵᱟᱢ ᱪᱮᱫ ᱦᱚᱪᱚᱭᱟ, ᱛᱚᱵᱮ ᱫᱚᱧ ᱢᱮᱛᱟᱢ ᱠᱟᱱᱟ, ᱫᱚᱦᱚ ᱵᱟᱹᱧ ᱫᱚᱦᱚᱭᱟ, ᱤᱧᱟᱹᱜ ᱚᱲᱟᱜ ᱠᱷᱚᱱᱤᱧ ᱱᱤᱠᱟᱞᱮᱭᱟ᱾ ᱵᱟᱝᱟ ᱵᱟ, ᱵᱟᱹᱦᱩ ᱤᱧ 6 ᱪᱟᱸᱫᱚ ᱵᱷᱤᱛᱤᱨ ᱨᱮᱜᱮ ᱤᱧᱤᱧ ᱪᱮᱫ ᱟᱭᱟ ᱟᱵᱚᱣᱟᱜ ᱥᱟᱱᱛᱟᱲ ᱨᱚᱲ᱾ ᱥᱟᱱᱛᱟᱲ ᱨᱚᱲ ᱥᱟᱶᱛᱮ ᱟᱵᱚᱣᱟᱜ ᱟᱹᱨᱤᱪᱟᱹᱞᱤ ᱠᱚ ᱡᱚᱛᱚᱣᱟᱜ ᱤᱧ ᱪᱮᱫ ᱟᱭᱟ ᱵᱟ᱾ ᱦᱳᱭ, ᱟᱨ ᱡᱩᱫᱤ ᱵᱟᱭ ᱪᱮᱫᱟ ᱢᱮᱱᱠᱷᱟᱱ ᱱᱩᱭ ᱢᱟ ᱩᱰᱩᱠᱚᱜᱼᱟ, ᱩᱰᱩᱠᱤᱧ ᱵᱟᱹᱧ ᱛᱟᱦᱮᱸ ᱦᱚᱪᱚᱭᱟ, ᱟᱢ ᱨᱟᱹᱦᱤ ᱪᱟᱹᱣᱰᱟᱹᱞ ᱟᱛᱮ ᱟᱢ ᱥᱟᱱᱛᱟᱲ ᱠᱩᱲᱤᱧ ᱵᱟᱯᱞᱟ ᱢᱮᱭᱟ᱾